ᱡᱚᱦᱟᱨ ᱜᱮ ᱥᱟᱱᱟᱢ ᱠᱚ᱾ ᱛᱮᱦᱮᱧ ᱫᱚ ᱱᱟᱜ ᱵᱚᱱ ᱟᱸᱡᱚᱢᱟ, ᱠᱩᱞᱟᱹᱭᱟᱜ ᱫᱚ ᱪᱮᱫᱟᱜ ᱞᱟᱡ ᱦᱚᱸ ᱞᱟᱡ ᱵᱚᱱ ᱡᱚᱢᱮᱫ ᱛᱟᱠᱚᱣᱟ? ᱩᱱᱠᱩ ᱫᱚ ᱪᱮᱫ ᱩᱱ ᱡᱳᱨ ᱜᱮᱵᱚᱱ ᱟᱹᱲᱤᱥ ᱟᱠᱚᱣᱟ ᱥᱮ ᱩᱱ ᱡᱳᱨ ᱜᱮ ᱥᱤᱵᱤᱞ ᱛᱟᱠᱚᱣᱟ? ᱞᱟᱡ ᱦᱚᱸ ᱞᱟᱡ ᱵᱚᱱ ᱡᱚᱢᱮᱫ ᱛᱟᱠᱚ ᱫᱚ᱾ ᱡᱤᱞ ᱢᱟᱵᱚᱱ ᱡᱚᱢ ᱜᱮ ᱛᱟᱠᱚᱣᱟ, ᱢᱮᱱᱠᱷᱟᱱ ᱞᱟᱡ ᱦᱚᱸ ᱞᱟᱡ ᱵᱚᱱ ᱡᱚᱢᱮᱫ ᱛᱟᱠᱚ ᱫᱚ ᱪᱮᱫᱟᱜ? ᱫᱮᱞᱟ ᱵᱚᱱ ᱟᱸᱡᱚᱢ ᱞᱮᱜᱮ᱾ ᱟᱫᱚ ᱥᱮᱫᱟᱭ ᱢᱟ ᱱᱟᱦᱟᱜ ᱥᱚᱛ ᱡᱩᱜᱽ ᱛᱟᱦᱮᱸ ᱠᱟᱱᱟ, ᱡᱤᱵᱽ ᱡᱚᱱᱛᱩ ᱠᱚᱦᱚᱸ ᱠᱚ ᱨᱚᱲ ᱫᱟᱲᱮᱭᱟᱜ ᱠᱟᱱ ᱜᱮ ᱛᱟᱦᱮᱸᱫ᱾ ᱟᱫᱚ ᱱᱚᱝᱠᱟ ᱜᱮ ᱱᱟᱦᱟᱜ ᱢᱤᱫ ᱫᱷᱟᱣ ᱢᱟᱹᱱᱢᱤ ᱟᱨ ᱠᱩᱞᱟᱹᱭ ᱱᱟᱦᱟᱜ ᱡᱟᱭᱜᱟ ᱠᱷᱟᱹᱛᱤᱨ ᱛᱮᱠᱤᱱ, ᱢᱤᱫᱴᱟᱝ ᱵᱤᱨ ᱡᱟᱭᱜᱟ ᱠᱷᱟᱹᱛᱤᱨ ᱛᱮᱠᱤᱱ ᱱᱟᱦᱟᱜ ᱠᱤᱱ ᱱᱮᱭᱟᱜ ᱠᱟᱱᱟ᱾ ᱠᱩᱞᱟᱹᱭ ᱦᱚᱸ ᱢᱮᱱᱮᱜᱼᱟ, "ᱱᱚᱣᱟ ᱫᱚ ᱤᱧᱟᱹᱜ ᱡᱟᱭᱜᱟ ᱠᱟᱱᱟ", ᱟᱨ ᱢᱟᱹᱱᱢᱤ ᱦᱚᱸ ᱢᱮᱱᱮᱜᱼᱟ, "ᱱᱚᱣᱟ ᱫᱚ ᱤᱧᱟᱹᱜ ᱡᱟᱭᱜᱟ ᱠᱟᱱᱟ, ᱱᱚᱣᱟ ᱡᱟᱭᱜᱟ ᱫᱚ ᱜᱟᱯᱟ ᱠᱷᱚᱱ ᱟᱞᱚᱢ ᱦᱤᱡᱩᱜᱼᱟ᱾" ᱠᱩᱞᱟᱹᱭ ᱦᱚᱸ ᱢᱮᱱᱮᱜᱼᱟ, "ᱱᱚᱣᱟ ᱡᱟᱭᱜᱟ ᱜᱟᱯᱟ ᱠᱷᱚᱱ ᱫᱚ ᱟᱞᱚᱢ ᱦᱤᱡᱩᱜᱼᱟ, ᱟᱨ ᱵᱟᱝᱠᱷᱟᱱᱤᱧ ᱡᱚᱢ ᱩᱛᱟᱹᱨ ᱢᱮᱭᱟ᱾" ᱟᱨ ᱤᱱ ᱡᱚᱦᱚᱜ ᱫᱚ ᱯᱟᱞᱮ ᱠᱩᱞᱟᱹᱭ ᱠᱚᱦᱚᱸ ᱥᱮᱬᱟ ᱥᱮᱬᱟ ᱠᱚ ᱛᱟᱦᱮᱸ ᱠᱟᱱ ᱛᱟᱦᱮᱸᱫ᱾ ᱚᱱᱟ ᱠᱷᱟᱹᱛᱤᱨ ᱥᱮ ᱠᱩᱞᱟᱹᱭ ᱦᱚᱸ ᱢᱮᱱ ᱫᱟᱲᱮᱭᱟᱜ ᱠᱟᱱᱟᱭ ᱡᱮ, "ᱱᱚᱣᱟ ᱡᱟᱭᱜᱟ ᱜᱟᱯᱟ ᱠᱷᱚᱱ ᱟᱞᱚᱢ ᱦᱤᱡᱩᱜᱼᱟ, ᱟᱨ ᱵᱟᱝᱠᱷᱟᱱᱤᱧ ᱡᱚᱢ ᱩᱛᱟᱹᱨ ᱢᱮᱭᱟ᱾" ᱚᱱᱠᱟᱜᱮ ᱟᱹᱰᱤᱜᱟᱱ ᱠᱤᱱ ᱱᱮᱭᱟᱣ ᱵᱟᱲᱟᱭᱮᱱᱟ᱾ ᱟᱫᱚ ᱠᱤᱱ ᱢᱩᱪᱟᱹᱫ ᱨᱮᱠᱤᱱ ᱴᱷᱟᱹᱣᱠᱟᱹ ᱠᱮᱜᱼᱟ, ᱱᱚᱝᱠᱟ ᱪᱮᱫ ᱞᱟᱝ ᱱᱮᱭᱟᱢᱚᱜᱼᱟ, ᱢᱟᱨᱟᱝ ᱵᱩᱨᱩ ᱴᱷᱮᱱ ᱜᱮᱞᱟᱝ ᱥᱮᱱᱚᱜᱼᱟ᱾ ᱢᱟᱨᱟᱝ ᱵᱩᱨᱩ ᱡᱟᱦᱟᱱᱟᱜ ᱜᱮ ᱱᱟᱦᱟᱜ ᱮ ᱵᱤᱪᱟᱹᱨ ᱟᱞᱟᱝᱟ᱾ ᱟᱫᱚ ᱢᱟᱨᱟᱝ ᱵᱩᱨᱩ ᱴᱷᱮᱱ ᱠᱤᱱ ᱥᱮᱱ ᱮᱱᱟ᱾ ᱢᱟᱨᱟᱝ ᱵᱩᱨᱩ ᱡᱚᱛᱚ ᱠᱟᱛᱷᱟ ᱠᱤᱱ ᱞᱟᱹᱭ ᱟᱫᱮᱭᱟ᱾ ᱟᱫᱚ ᱢᱮᱛᱟᱭ ᱠᱟᱱᱟ, "ᱦᱚᱸ, ᱴᱷᱤᱠ ᱜᱮᱭᱟ ᱛᱚᱵᱮ᱾" ᱟᱫᱚ ᱢᱤᱫᱴᱟᱝ ᱠᱟᱹᱢᱤ ᱵᱚᱨᱟᱫ ᱠᱮᱫ ᱠᱤᱱᱟᱭ, ᱢᱮᱛᱟ ᱠᱤᱱ ᱠᱟᱱᱟᱭ, ᱠᱩᱞᱟᱹᱭ ᱵᱚᱨᱟᱫ ᱠᱮᱫᱮᱭᱟᱭ ᱠᱤᱛᱟᱹ ᱥᱟᱠᱟᱢ ᱟᱹᱜᱩ, ᱟᱨ ᱢᱟᱹᱱᱢᱤ ᱵᱚᱨᱟᱫ ᱠᱮᱫᱮᱭᱟᱭ ᱵᱷᱩᱨᱠᱩᱸᱰ ᱥᱟᱠᱟᱢ ᱟᱹᱜᱩ᱾ ᱢᱮᱛᱟ ᱠᱤᱱ ᱠᱟᱱᱟᱭ, "ᱚᱱᱟ ᱥᱟᱠᱟᱢ ᱧᱮᱞ ᱧᱩᱨ ᱠᱟᱛᱮᱫ ᱟᱹᱜᱩᱣᱟᱹᱧ ᱵᱤᱱ᱾" ᱟᱫᱚ ᱢᱟᱹᱱᱢᱤ ᱦᱚᱸᱭ ᱪᱟᱞᱟᱣᱮᱱᱟ ᱠᱤᱛᱟᱹ ᱥᱟᱠᱟᱢ ᱟᱹᱜᱩ, ᱵᱟᱝᱟ, ᱵᱷᱩᱨᱠᱩᱸᱰ ᱥᱟᱠᱟᱢ ᱟᱹᱜᱩ, ᱟᱨ ᱠᱩᱞᱟᱹᱭ ᱦᱚᱸ ᱪᱟᱞᱟᱣᱮᱱᱟ ᱠᱤᱛᱟᱹ ᱥᱟᱠᱟᱢ ᱟᱹᱜᱩ᱾ ᱟᱫᱚ ᱢᱟᱹᱱᱢᱤ ᱦᱚᱸ ᱵᱷᱩᱨᱠᱩᱸᱰ ᱫᱟᱨᱮ ᱵᱩᱴᱟᱹ ᱨᱮ ᱫᱩᱲᱩᱵ ᱮᱱᱟᱭ᱾ ᱫᱩᱲᱩᱵ ᱮᱱᱛᱮ ᱛᱟᱺᱜᱤ ᱠᱮᱜᱼᱟᱭ ᱧᱩᱨᱩᱜ ᱮᱱᱛᱮᱱ᱾ ᱠᱩᱞᱟᱹᱭ ᱦᱚᱸ ᱦᱟᱸᱰᱮ ᱦᱚᱨᱦᱚ ᱠᱮᱜᱼᱟᱭ, ᱛᱤᱨᱮ ᱧᱩᱨᱩᱜ ᱠᱟᱱᱟ ᱮᱱᱛᱮᱱ᱾ ᱟᱫᱚ ᱚᱱᱠᱟᱜᱮ ᱟᱹᱰᱤ ᱜᱷᱟᱹᱲᱤᱡ ᱫᱩᱲᱩᱵ ᱛᱟᱺᱜᱤ ᱯᱚᱨᱮ ᱠᱤᱱ ᱵᱷᱩᱨᱠᱩᱸᱰ ᱥᱟᱠᱟᱢ ᱫᱚ ᱧᱩᱨᱮᱱ ᱛᱮ, ᱟᱫᱚ ᱢᱟᱹᱱᱢᱤ ᱫᱚ ᱤᱫᱤ ᱠᱮᱜᱼᱟᱭ ᱢᱟᱨᱟᱝ ᱵᱩᱨᱩ ᱴᱷᱮᱱ᱾ ᱡᱮᱛᱮ ᱵᱮᱲᱮ ᱱᱟᱦᱟᱜ ᱠᱤᱛᱟᱹ ᱥᱟᱠᱟᱢ ᱢᱟ ᱵᱟᱝ ᱧᱩᱨᱩᱜ ᱠᱟᱱᱟ᱾ ᱟᱫᱚ ᱚᱱᱟ ᱧᱮᱞᱛᱮ ᱱᱟᱦᱟᱜ, ᱟᱫᱚ ᱢᱟᱹᱱᱢᱤ ᱢᱟ ᱱᱟᱦᱟᱜ ᱤᱫᱤᱭᱮᱫᱼᱟᱭ ᱱᱟᱦᱟᱜ ᱢᱟᱨᱟᱝ ᱵᱩᱨᱩ ᱴᱷᱮᱱ ᱥᱟᱠᱟᱢ, ᱚᱱᱟ ᱧᱮᱞᱛᱮ ᱠᱩᱞᱟᱹᱭ ᱫᱚ ᱠᱟᱴᱨᱚᱯ ᱠᱷᱟᱹᱱᱰᱨᱟᱹ ᱠᱮᱫ ᱛᱮ ᱟᱹᱛᱠᱤᱨ ᱠᱮᱫᱼᱟᱭ ᱢᱟᱨᱟᱝ ᱵᱩᱨᱩ ᱴᱷᱮᱱ᱾ ᱟᱫᱚ ᱦᱟᱸᱰᱮ ᱢᱟᱨᱟᱝ ᱵᱩᱨᱩ ᱠᱤᱱ ᱫᱮᱠᱷᱟᱣᱟᱭ ᱠᱟᱱᱟ᱾ ᱟᱨ ᱧᱩᱨᱟᱜ ᱢᱟ ᱱᱟᱦᱟᱜ ᱪᱤᱱᱦᱟᱹᱯ ᱠᱟᱱᱟ, ᱱᱚᱣᱟ ᱢᱟ ᱧᱩᱨ ᱟᱠᱟᱱᱟ ᱢᱮᱱᱛᱮ, ᱟᱨ ᱱᱚᱣᱟ ᱢᱟ ᱪᱤᱱᱦᱟᱹᱯ ᱠᱟᱱᱟ ᱠᱟᱴᱨᱚᱯ ᱛᱚᱵᱟᱜ ᱟᱠᱟᱫᱼᱟᱭ ᱢᱮᱱᱛᱮ᱾ ᱟᱫᱚ ᱡᱮᱛᱮ ᱵᱮᱲᱮ ᱱᱟᱜ ᱪᱤᱱᱦᱟᱹᱣ ᱠᱟᱜᱼᱟᱭ ᱡᱮ ᱱᱚᱣᱟ ᱫᱚ ᱠᱟᱴᱨᱚᱯ ᱛᱚᱯᱟᱜ ᱠᱟᱛᱮ ᱟᱹᱜᱩ ᱠᱟᱜᱼᱟᱭ, ᱤᱱ ᱡᱚᱦᱚᱜ ᱠᱷᱚᱱ ᱜᱮᱛᱚ, ᱤᱱ ᱡᱚᱦᱚᱜ ᱜᱮ ᱠᱩᱞᱟᱹᱭ ᱢᱟ ᱚᱵᱷᱤᱥᱟᱯ ᱮ ᱮᱢ ᱠᱟᱣᱫᱮᱭᱟ, ᱱᱩᱭ ᱥᱚᱲᱟᱜ ᱫᱮᱭᱟ, ᱞᱟᱡ ᱦᱚᱸ ᱞᱟᱡ ᱡᱚᱢ ᱛᱟᱭ ᱯᱮ᱾ ᱤᱱ ᱡᱚᱦᱚᱜ ᱠᱷᱚᱱ ᱜᱮ ᱯᱟᱞᱮ, ᱟᱨ ᱤᱱ ᱡᱚᱦᱚᱜ ᱠᱷᱚᱱ ᱜᱮ ᱠᱩᱞᱟᱹᱭᱟᱜ ᱫᱚ ᱞᱟᱡ ᱦᱚᱸ ᱞᱟᱡ ᱵᱚᱱ ᱡᱚᱢᱮᱫ ᱛᱟᱠᱚᱣᱟ, ᱜᱚᱡ ᱠᱚᱨᱮ ᱦᱚᱸᱵᱚᱱ ᱞᱟᱡ ᱦᱚᱸ ᱞᱟᱡ ᱵᱟᱵᱚᱱ ᱵᱟᱹᱜᱤᱭᱟᱜ ᱠᱟᱱ ᱛᱟᱠᱚᱣᱟ᱾ ᱢᱟ ᱛᱚᱵᱮ, ᱧᱟᱯᱟᱢ ᱟᱵᱚᱱ ᱫᱚᱥᱟᱨ ᱵᱷᱤᱰᱤᱭᱳ ᱨᱮ᱾